ᱡᱚᱦᱟᱨ, ᱟᱯᱮ ᱯᱮ ᱧᱮᱞ ᱮᱫᱟ SNB live YouTube channel, ᱥᱟᱶᱨᱮ ᱢᱮᱱᱟᱜ ᱠᱟᱹᱧᱟ ᱤᱧ ᱫᱮᱵᱟᱥᱤᱥ᱾ ᱱᱮ ᱜᱷᱟᱹᱲᱤ ᱡᱟᱦᱟᱸ ᱞᱮᱠᱟ ᱩᱲᱤᱥᱥᱟ ᱠᱷᱚᱱᱟᱜ ᱠᱷᱚᱵᱚᱨ ᱥᱟᱢᱟᱝ ᱨᱮ ᱦᱤᱡᱩᱜ ᱠᱟᱱᱟ, ᱢᱤᱫ ᱠᱩᱲᱤ ᱜᱤᱫᱟᱹᱨ ᱪᱮᱛᱟᱱ ᱨᱮ ᱱᱟᱦᱟᱪᱟᱨ᱾ ᱮᱱᱠᱷᱟᱱ ᱱᱟᱦᱟᱪᱟᱨ ᱛᱟᱭᱚᱢ ᱚᱸᱰᱮ ᱟᱨᱦᱚᱸ ᱧᱮᱞᱚᱜ ᱠᱟᱱᱟ ᱯᱩᱞᱤᱥ ᱜᱮ ᱫᱟᱞ ᱛᱚᱞᱮᱫ ᱠᱚᱣᱟ ᱠᱚ ᱥᱟᱱᱛᱟᱲ ᱠᱚ᱾ ᱮᱱᱠᱷᱟᱱ ᱜᱷᱚᱴᱚᱱᱟ ᱪᱮᱫ ᱠᱟᱱᱟ, ᱥᱟᱱᱟᱢ ᱞᱮᱠᱟᱱᱟᱜ ᱜᱷᱚᱴᱚᱱᱟ ᱵᱤᱥᱛᱟᱨ ᱛᱮᱵᱚᱱ ᱵᱟᱲᱟᱭᱟ᱾ ᱱᱤᱛ ᱚᱠᱟ ᱞᱮᱠᱟᱱ ᱥᱛᱷᱤᱛᱤ ᱢᱮᱱᱟᱜ ᱟᱠᱟᱫᱟ, ᱚᱱᱟ ᱦᱚᱸᱵᱚᱱ ᱵᱟᱲᱟᱭᱟ᱾ ᱛᱮᱦᱮᱧ ᱟᱵᱚ ᱥᱟᱶᱛᱮ ᱟᱵᱚᱱᱟᱜ ᱞᱟᱭᱤᱵᱷ ᱥᱴᱨᱤᱢ ᱥᱠᱨᱤᱱ ᱨᱮ ᱡᱟᱦᱟᱸᱭ ᱜᱚᱝᱠᱮ ᱡᱚᱯᱲᱟᱣ ᱨᱮ ᱢᱮᱱᱟᱜ ᱟᱠᱟᱫᱮᱭᱟ, ᱧᱮᱞᱮ ᱠᱟᱱᱟ ᱵᱚᱱ ᱦᱟᱸᱜ, ᱡᱟᱦᱟᱸ ᱫᱚ ᱠᱟᱹᱨᱤᱭᱟᱹ ᱜᱚᱝᱠᱮ ᱟᱵᱚ ᱥᱟᱶᱛᱮ ᱡᱚᱯᱲᱟᱣ ᱨᱮ ᱢᱮᱱᱟᱜ ᱟᱠᱟᱫᱮᱭᱟ ᱩᱲᱤᱥᱥᱟ ᱠᱷᱚᱱᱟᱜ ᱜᱮ᱾ ᱜᱚᱝᱠᱮ, ᱱᱚᱣᱟ ᱪᱮᱱᱮᱞ ᱨᱮ ᱥᱟᱹᱜᱩᱱ ᱫᱟᱨᱟᱢ, ᱚᱱᱟ ᱥᱟᱶᱛᱮ ᱡᱚᱦᱟᱨ᱾ ᱡᱚᱦᱟᱨ, ᱡᱚᱦᱟᱨ᱾ ᱱᱚᱣᱟ ᱪᱮᱱᱮᱞ ᱢᱟᱫᱽᱫᱷᱚᱢ ᱛᱮ ᱟᱹᱵᱤᱱ ᱞᱤᱧ ᱡᱚᱦᱟᱨ ᱟᱵᱤᱱ ᱠᱟᱱᱟ ᱟᱨ ᱥᱟᱱᱟᱢ ᱧᱮᱧᱮᱞᱤᱭᱟᱹ ᱵᱚᱭᱦᱟ ᱠᱚᱦᱚᱸ ᱟᱹᱞᱤᱧ ᱯᱟᱦᱴᱟ ᱠᱷᱚᱱ ᱥᱟᱹᱜᱩᱱ ᱡᱚᱦᱟᱨ᱾ ᱮᱠᱟᱞ, ᱮᱱᱠᱷᱟᱱ ᱜᱚᱝᱠᱮ, ᱦᱚᱸᱜᱼᱚᱭ ᱡᱟᱦᱟᱸ ᱞᱮᱠᱟ ᱜᱷᱚᱴᱚᱱᱟ ᱩᱲᱤᱥᱥᱟ ᱨᱮᱱᱟᱜ, ᱱᱤᱛᱚᱜ ᱩᱲᱤᱥᱥᱟ ᱵᱚᱱᱫ ᱨᱮᱱᱟᱜ ᱦᱚᱸ ᱥᱟᱢᱟᱝ ᱠᱟᱱᱟ ᱥᱮ ᱵᱚᱱᱫ ᱦᱚᱸᱯᱮ ᱵᱚᱱᱫ ᱮᱫᱟ᱾ ᱮᱱᱠᱷᱟᱱ ᱮᱦᱚᱵ ᱠᱷᱚᱱᱟᱜ ᱜᱷᱚᱴᱚᱱᱟ ᱞᱟᱹᱭ ᱨᱮᱢ, ᱪᱮᱫ ᱨᱮ ᱪᱮᱫ ᱪᱤᱠᱟᱹᱭᱮᱱᱟ, ᱪᱮᱫ ᱱᱤᱛᱚᱜ ᱥᱛᱷᱤᱛᱤ ᱦᱚᱸ ᱪᱮᱫ ᱢᱮᱱᱟᱜ ᱟᱠᱟᱫᱟ? ᱜᱚᱝᱠᱮ, ᱱᱚᱣᱟ ᱵᱚᱱᱫ ᱨᱮᱭᱟᱜ ᱨᱮᱦᱲᱟ ᱫᱚ ᱟᱵᱚ ᱵᱟᱲᱟᱭ ᱜᱮᱭᱟᱵᱚᱱ, ᱪᱟᱞᱟᱣᱮᱱ 12 ᱛᱟᱹᱨᱤᱠᱷ ᱦᱤᱞᱳᱜ ᱡᱟᱦᱟᱸ ᱟᱵᱚ ᱱᱟᱵᱟᱞᱤᱠ ᱪᱮᱛᱟᱱ ᱨᱮ ᱡᱟᱦᱟᱸ ᱛᱤᱱᱟᱹᱜ ᱱᱩᱠᱩ ᱢᱩᱥᱞᱟᱹ ᱛᱩᱲᱩᱠ ᱠᱚ ᱱᱟᱜ ᱟᱠᱚ ᱜᱚᱱᱚ ᱵᱚᱞᱚᱛᱠᱟᱨ ᱞᱟᱹᱜᱤᱫ ᱠᱚ ᱪᱮᱥᱴᱟ ᱞᱮᱫ ᱛᱟᱦᱮᱸᱫ ᱠᱚ, ᱚᱱᱟ FIR ᱮᱢ ᱡᱮᱛᱮ ᱟᱵᱚᱨᱮᱱ ᱟᱭᱳ ᱠᱚ ᱟᱨ ᱫᱟᱹᱭ ᱠᱚ ᱟᱨ ᱵᱟᱵᱟ ᱠᱚ ᱪᱟᱞᱟᱜ ᱠᱟᱱ ᱥᱚᱢᱚᱭ ᱨᱮ ᱯᱩᱞᱤᱥ ᱨᱮ ᱞᱟᱴᱷᱤ ᱪᱟᱨᱡᱽ ᱮ ᱞᱟᱜᱟᱣ ᱞᱮᱫᱼᱟ᱾ ᱟᱫᱚ ᱚᱱᱟ ᱠᱚ ᱤᱫᱤ ᱛᱮᱜᱮ ᱛᱚᱫᱚᱱᱛᱚ ᱞᱟᱹᱜᱤᱫ ᱱᱟᱜ ᱟᱵᱚ ᱪᱟᱞᱟᱣᱮᱱ ᱱᱚᱜᱼᱚᱭ 16-17 ᱛᱟᱹᱨᱤᱠᱷ ᱦᱤᱞᱳᱜ ᱱᱟᱜ ᱵᱷᱩᱵᱽᱱᱮᱥᱚᱨ ᱨᱮᱱᱟᱜ ᱵᱟᱝ ᱟᱵᱚ ᱨᱟᱭᱨᱚᱝᱯᱩᱨ ᱨᱮᱱᱟᱜ ᱥᱟᱵ ᱠᱚᱞᱮᱠᱴᱚᱨ ᱚᱯᱷᱤᱥ ᱨᱮᱱᱟᱜ ᱵᱚᱱ ᱜᱚᱱᱚᱫᱷᱟᱨᱱᱟ ᱫᱩᱲᱩᱵ ᱞᱮᱱᱟ ᱵᱚᱱ᱾ ᱥᱚᱨᱠᱟᱨ ᱚᱸᱰᱮ ᱮᱲᱮ ᱠᱮᱫ ᱵᱚᱱᱟᱭ ᱡᱮ ᱟᱯᱮ ᱨᱮᱱ ᱱᱩᱠᱩ ᱡᱟᱦᱟᱸ ᱛᱤᱱᱟᱹᱜ ᱞᱮ ᱡᱤᱦᱳᱞ ᱟᱠᱟᱫ ᱠᱚᱣᱟᱞᱮ 34 ᱡᱚᱱᱟ, 27 ᱡᱚᱱ ᱟᱭᱳ ᱠᱚ ᱟᱨ ᱥᱟᱛ ᱡᱚᱱ ᱟᱵᱚ ᱵᱟᱵᱟ ᱦᱚᱲ ᱠᱚ, ᱱᱩᱠᱩ ᱪᱮᱛᱟᱱ ᱡᱟᱦᱟᱸ ᱠᱮᱥ ᱞᱟᱜᱟᱜ ᱠᱟᱱ, ᱫᱚᱯᱷᱟ ᱞᱟᱜᱟᱣ ᱠᱟᱱ 13ᱴᱤ ᱫᱚᱯᱷᱟ, ᱡᱟᱦᱟᱸ ᱚᱱᱟ ᱢᱟᱨᱟᱝ ᱫᱚᱯᱷᱟ ᱦᱩᱭᱩᱜ ᱠᱟᱱᱟ 109 ᱟᱨ 118, ᱱᱚᱣᱟ ᱫᱚᱯᱷᱟ ᱫᱚ ᱯᱮ ᱠᱚᱢ ᱠᱟᱜᱼᱟ ᱢᱮᱱᱮᱫᱼᱟᱭ᱾ ᱚᱱᱟ ᱠᱟᱛᱷᱟ ᱨᱮ ᱢᱟᱱᱟᱣ ᱵᱟᱛᱟᱣ ᱠᱮᱫ ᱞᱮ, ᱟᱞᱮ ᱨᱮᱦᱲᱟ ᱞᱮ ᱚᱪᱚᱜ ᱞᱮᱜᱼᱟ ᱞᱮ᱾ ᱨᱮᱦᱲᱟ ᱚᱪᱚᱜ ᱮᱱ ᱯᱚᱨᱮ ᱡᱮᱛᱮ ᱪᱟᱨᱡᱽᱥᱤᱴ ᱞᱮ ᱧᱮᱞ ᱠᱮᱜᱼᱟ, ᱚᱸᱰᱮ ᱫᱚ ᱚᱱᱟ ᱫᱚᱯᱷᱟ ᱞᱟᱜᱟᱣ ᱟᱠᱟᱱ ᱜᱮᱭᱟ᱾ ᱟᱨ ᱚᱱᱟ ᱫᱚᱯᱷᱟ ᱨᱮ ᱟᱞᱮ MLA ᱥᱟᱞᱟᱜ ᱨᱚᱯᱚᱲ ᱱᱟᱞᱮ ᱟᱨ MP ᱠᱚ ᱥᱟᱞᱟᱜ ᱨᱚᱯᱚᱲ ᱱᱟᱞᱮ ᱡᱮ ᱱᱚᱣᱟ ᱫᱚᱯᱷᱟ ᱡᱩᱫᱤ ᱵᱟᱯᱮ ᱵᱚᱱᱫ ᱟᱯᱮ, ᱵᱟᱯᱮ ᱦᱟᱴᱟᱣᱟ, ᱮᱱᱠᱷᱟᱱ ᱫᱚ ᱱᱟᱜ ᱞᱮ ᱵᱚᱱᱫ ᱮᱜᱼᱟ ᱞᱮ ᱢᱚᱭᱩᱨᱵᱷᱚᱸᱡᱽ᱾ ᱟᱨ ᱚᱱᱟ ᱠᱚ ᱤᱫᱤ ᱠᱟᱛᱮ ᱜᱮ ᱱᱟᱜ ᱚᱱᱟ 20, 21, 22 ᱱᱟᱜ 48 ᱜᱷᱚᱱᱴᱟ ᱵᱚᱱᱫ ᱛᱟᱦᱮᱸ ᱠᱟᱱᱟ᱾ ᱟᱨ ᱚᱱᱟ ᱠᱷᱟᱹᱛᱤᱨ ᱵᱚᱱᱫ ᱱᱟᱜ ᱦᱚᱞᱟ ᱠᱚ ᱵᱚᱱᱫ ᱞᱮᱜᱼᱟ ᱵᱚᱱ, ᱟᱨ ᱛᱮᱦᱮᱧ ᱱᱟᱜ ᱵᱚᱱᱫ ᱵᱚᱱ ᱡᱷᱤᱡ ᱟᱠᱟᱫᱼᱟ ᱵᱚᱱ ᱱᱟᱜ ᱛᱮᱦᱮᱧ ᱫᱚ᱾ ᱮᱠᱟᱞ, ᱮᱱᱠᱷᱟᱱ ᱱᱚᱰᱮ ᱧᱮᱞᱚᱜ ᱠᱟᱱᱟ, ᱢᱟᱱᱮ, ᱟᱵᱚ ᱥᱟᱱᱛᱟᱲ ᱠᱩᱲᱤ ᱜᱤᱫᱟᱹᱨ ᱪᱮᱛᱟᱱ ᱨᱮᱜᱮ ᱵᱚᱞᱚᱛᱠᱟᱨ ᱨᱮᱱᱟᱜ ᱪᱮᱥᱴᱟ, ᱱᱟᱦᱟᱪᱟᱨ ᱨᱮᱱᱟᱜ ᱪᱮᱥᱴᱟ, ᱟᱨ ᱥᱟᱱᱛᱟᱲ ᱠᱚᱜᱮ ᱡᱚᱠᱷᱚᱱ ᱚᱵᱡᱮᱠᱥᱚᱱ ᱠᱚ ᱪᱟᱞᱟᱜ ᱠᱟᱱᱟ, ᱥᱟᱱᱛᱟᱲ ᱠᱚᱜᱮ ᱡᱚᱠᱷᱚᱱ FIR ᱚᱞ ᱠᱚ ᱪᱟᱞᱟᱜ ᱠᱟᱱᱟ, ᱩᱱᱠᱩ ᱯᱨᱚᱥᱟᱥᱚᱱ ᱜᱮ ᱛᱚᱠᱷᱚᱱ ᱰᱷᱟᱞᱚᱜ ᱠᱟᱱᱟ ᱠᱚ᱾ ᱱᱚᱣᱟ ᱫᱚ ᱟᱹᱰᱤ ᱫᱩᱠ ᱵᱩᱡᱷᱟᱹᱜ ᱠᱟᱱᱟ᱾ ᱡᱚᱛᱚ ᱡᱟᱭᱜᱟ ᱨᱮᱜᱮ ᱟᱹᱫᱤᱵᱟᱹᱥᱤ ᱡᱟᱦᱟᱸ ᱡᱟᱭᱜᱟ ᱨᱮ ᱢᱮᱱᱟᱜ ᱵᱚᱱᱟ, ᱚᱱᱟ ᱡᱟᱭᱜᱟ ᱨᱮ ᱞᱟᱴᱷᱤ ᱪᱟᱨᱡᱽ ᱵᱚᱱ ᱡᱚᱢᱮᱜᱼᱟ ᱵᱚᱱ᱾ ᱟᱨ ᱥᱚᱨᱠᱟᱨᱟᱜ ᱠᱟᱛᱷᱟ ᱨᱮ ᱡᱟᱦᱟᱸ ᱪᱮ ᱱᱟᱜ ᱟᱵᱚ ᱥᱩᱯᱨᱤᱢ ᱠᱳᱨᱴ ᱮ ᱢᱮᱱᱮᱜᱼᱟ ᱡᱮ ᱵᱟᱝ, ᱟᱹᱫᱤᱵᱟᱹᱥᱤ ᱠᱚ ᱪᱮᱛᱟᱱ ᱨᱮ CrPC, IPC ᱪᱮ BNS ᱵᱟᱝ ᱜᱮ ᱞᱟᱹᱜᱩᱜᱼᱟ᱾ ᱟᱨ ᱛᱮᱦᱮᱧ 13ᱴᱤ ᱫᱚᱯᱷᱟ ᱞᱟᱜᱟᱣ ᱟᱠᱟᱫᱼᱟᱭ, ᱡᱟᱦᱟᱸ ᱪᱮ ᱢᱤᱫᱴᱤᱡ ᱱᱟᱜ 109, ᱡᱟᱦᱟᱸ ᱪᱮ ᱟᱴᱮᱢᱯᱴ ᱴᱩ ᱢᱟᱨᱰᱟᱨ 118, ᱡᱟᱦᱟᱸ ᱪᱮ ᱱᱩᱠᱩ ᱦᱟᱹᱛᱤᱭᱟᱹᱨ ᱠᱚ ᱥᱟᱵ ᱠᱟᱛᱮ ᱠᱚ ᱠᱩᱫᱟᱹᱣ ᱟᱠᱟᱫ ᱠᱚᱣᱟ᱾ ᱤᱠᱟᱹ ᱡᱟᱦᱟᱸ ᱚᱱᱟ ᱵᱷᱤᱡᱩᱣᱟᱞ ᱯᱮ ᱧᱮᱞ ᱫᱟᱲᱮᱭᱟᱜ ᱠᱟᱱᱟ, ᱢᱤᱢᱤᱫᱴᱤᱡ ᱡᱟᱭᱜᱟ ᱨᱮ ᱵᱷᱤᱡᱩᱣᱟᱞ ᱠᱚ ᱢᱮᱱᱟᱜᱼᱟ ᱡᱮ ᱯᱩᱞᱤᱥ ᱵᱮᱨᱟᱦᱤᱢ ᱛᱮ ᱟᱵᱚᱨᱮᱱ ᱦᱚᱲᱮ ᱫᱟᱞ ᱟᱠᱟᱫ ᱠᱚᱣᱟᱭ᱾ ᱟᱨ ᱱᱩᱠᱩ ᱠᱤᱪᱷᱩ ᱜᱟᱱ ᱳᱰᱤᱭᱟ ᱱᱤᱭᱩᱡᱽ ᱠᱚ ᱵᱮᱱᱟᱣ ᱟᱠᱟᱫ ᱠᱚ, ᱟᱞᱮ ᱳᱰᱤᱥᱟ ᱨᱮᱱᱟᱜ ᱳᱰᱤᱭᱟ ᱱᱤᱭᱩᱡᱽ ᱠᱚ ᱵᱮᱱᱟᱣ ᱟᱠᱟᱫ ᱠᱚ ᱡᱮ ᱟᱠᱚᱣᱟᱜ ᱫᱟᱞ ᱫᱚ ᱵᱟᱭ ᱫᱮᱠᱷᱟᱣ ᱟᱠᱟᱫ, ᱟᱵᱚᱣᱟᱜ ᱫᱟᱞᱮ ᱫᱮᱠᱷᱟᱣ ᱟᱠᱟᱫ᱾ ᱡᱟᱦᱟᱸ ᱪᱮ ᱪᱚᱠᱨᱟᱱᱛᱚ ᱱᱚᱰᱮ ᱡᱟᱦᱟᱸᱭ ᱥᱚᱨᱠᱟᱨ ᱪᱟᱹᱞᱩ ᱟᱠᱟᱫ, ᱵᱤᱡᱮᱯᱤ ᱥᱚᱨᱠᱟᱨ, ᱱᱩᱭ ᱵᱟᱨᱚᱢᱵᱟᱨ ᱪᱚᱠᱨᱟᱱᱛᱚ ᱠᱟᱛᱮ ᱟᱵᱚ ᱫᱟᱞ ᱜᱚᱡ ᱦᱚᱪᱚᱭᱮᱫ ᱵᱚᱱᱟᱭ᱾ ᱱᱚᱣᱟ ᱠᱚ ᱨᱮᱦᱲᱟ ᱠᱟᱛᱮ ᱱᱚᱣᱟ ᱵᱚᱱ ᱫᱩᱲᱩᱵ ᱱᱟᱵᱚᱱ᱾ ᱮᱱᱛᱮ ᱨᱮᱦᱚᱸ ᱡᱟᱦᱟᱸ ᱥᱚᱨᱠᱟᱨ ᱱᱚᱰᱮ ᱮᱲᱮ ᱟᱠᱟᱫ ᱵᱚᱱᱟ ᱟᱨᱦᱚᱸ, ᱡᱟᱦᱟᱸ ᱪᱮ ᱦᱚᱞᱟ ᱟᱞᱮ ᱫᱩᱲᱩᱵ ᱨᱮᱞᱮ ᱱᱚᱜᱼᱚᱭ ᱱᱟ ᱵᱚᱱᱫ, ᱯᱩᱨᱟᱹ ᱥᱚᱢᱯᱩᱨᱱᱚ ᱚᱱᱟ ᱵᱷᱚᱵᱚᱱ ᱜᱷᱟᱹᱴᱤ ᱞᱮ ᱵᱚᱱᱫ ᱞᱮᱜᱼᱟ ᱞᱮ ᱩᱲᱤᱥᱥᱟ ᱨᱮᱱᱟᱜ᱾ ᱚᱱᱟ ᱵᱚᱱᱫ ᱨᱮᱦᱚᱸ ᱟᱰᱤᱥᱚᱱᱟᱞ ᱮᱥᱯᱤ ᱪᱮᱫ ᱪᱤᱠᱟᱹ ᱠᱮᱜᱼᱟ ᱡᱮ ᱵᱟᱝ, ᱟᱯᱮᱭᱟᱜ ᱫᱚᱯᱷᱟᱧ ᱪᱟᱵᱟ ᱠᱮᱜᱼᱟ ᱢᱮᱱᱮᱜᱼᱟᱭ᱾ ᱚᱠᱟ ᱞᱮᱠᱟ ᱪᱟᱵᱟᱭ? ᱱᱚᱣᱟ ᱡᱩᱫᱤ ᱪᱟᱨᱡᱽᱥᱤᱴ ᱵᱮᱱᱟᱣ ᱮᱱᱟ, ᱚᱱᱟ ᱫᱚ ᱠᱳᱨᱴ ᱪᱟᱞᱟᱜᱼᱟ, ᱠᱳᱨᱴ ᱮ ᱵᱩᱡᱷᱟᱹᱣᱟᱭ᱾ ᱮᱱᱠᱷᱟᱱ ᱱᱚᱰᱮ ᱱᱚᱝᱠᱟ ᱵᱷᱩᱣᱟᱹ ᱠᱚ ᱵᱩᱞᱟᱹᱣᱮᱜᱼᱟ ᱡᱮ ᱵᱟᱝ, ᱟᱯᱮᱭᱟᱜ ᱫᱚ ᱠᱮᱥ ᱛᱟᱯᱮ ᱪᱟᱵᱟᱭᱮᱱᱟ, ᱟᱯᱮᱭᱟᱜ ᱫᱚᱯᱷᱟ ᱞᱮ ᱪᱟᱵᱟ ᱠᱮᱜᱼᱟ, ᱟᱨ ᱱᱚᱣᱟ ᱟᱱᱫᱳᱞᱚᱱ ᱵᱚᱱᱫ ᱯᱮ, ᱟᱨ ᱜᱟᱯᱟ ᱞᱮ ᱟᱲᱟᱜ ᱠᱚ, ᱛᱮᱦᱮᱧ ᱟᱲᱟᱜ ᱠᱚ ᱢᱮᱱ ᱟᱠᱟᱫ ᱠᱚ᱾ ᱡᱟᱦᱟᱸ ᱪᱮ ᱱᱚᱰᱮ ᱚᱠᱚᱭ ᱠᱚ ᱯᱚᱞᱤᱴᱤᱠᱟᱞ ᱠᱚ ᱵᱚᱞᱚ ᱠᱟᱛᱮ ᱦᱟᱱᱛᱮ ᱱᱟᱛᱮ ᱠᱟᱛᱮ ᱟᱞᱮ ᱠᱚ ᱨᱟᱹᱯᱩᱫᱮᱫ ᱞᱮᱜᱮᱭᱟ, ᱟᱞᱮᱭᱟᱜ ᱤᱭᱩᱱᱤᱴᱤ ᱠᱚ ᱨᱟᱹᱯᱩᱫᱮᱫ ᱜᱮᱭᱟ ᱛᱟᱞᱮ᱾ ᱮᱱᱛᱮᱠᱷᱟᱱ ᱜᱚᱢᱠᱮ, ᱱᱚᱜᱼᱚᱭ ᱡᱟᱦᱟᱸ ᱞᱮᱠᱟ ᱵᱚᱱᱫ ᱯᱮ ᱦᱚᱦᱚ ᱠᱮᱫᱟ, ᱵᱚᱱᱫ ᱛᱟᱭᱚᱢ ᱚᱨᱡᱚ ᱫᱚ ᱪᱮᱫ ᱥᱟᱢᱟᱝ ᱮᱱᱟ, ᱨᱮᱡᱟᱞᱴ ᱪᱮᱫ ᱥᱟᱢᱟᱝ ᱮᱱᱟ? ᱜᱚᱢᱠᱮ, ᱱᱚᱣᱟ ᱚᱨᱡᱚ ᱜᱮᱛᱚ ᱵᱟᱭ ᱧᱮᱞᱚᱜ ᱠᱟᱱᱟ᱾ ᱱᱩᱱᱟᱹᱜ ᱞᱮ ᱠᱟᱹᱢᱤ ᱠᱮᱜᱼᱟ, ᱚᱱᱟ ᱠᱚ ᱢᱮᱱᱟ ᱠᱩᱲᱟᱹᱭ ᱧᱟᱢᱚᱜ ᱜᱮᱭᱟ ᱦᱩᱱᱟᱹᱝ᱾ ᱮᱠᱟᱹ ᱡᱚ ᱡᱟᱦᱟᱸ ᱵᱚᱱᱫ ᱞᱮ ᱰᱟᱠᱨᱟ ᱞᱮᱜᱼᱟ ᱪᱮ ᱵᱟᱝᱟ, ᱡᱟᱦᱟᱸ ᱛᱤᱱᱟᱹᱜ ᱟᱵᱚᱨᱮᱱ ᱛᱤᱨᱞᱟᱹ ᱠᱚ ᱟᱨ ᱵᱟᱵᱟ ᱠᱚ ᱤᱭᱟᱹ ᱠᱟᱱ, ᱡᱟᱦᱟᱸ ᱫᱚᱯᱷᱟ ᱛᱮᱠᱚ ᱞᱟᱜᱟᱣ ᱠᱟᱱᱟ, ᱚᱱᱟ ᱫᱚᱯᱷᱟ ᱛᱮᱠᱚ ᱚᱪᱚᱜ ᱢᱟ ᱥᱚᱢᱯᱩᱨᱱᱚ᱾ ᱱᱚᱣᱟ ᱠᱚ ᱤᱫᱤ ᱠᱟᱛᱮ ᱟᱞᱮ ᱫᱚᱞᱮ ᱵᱚᱱᱫ ᱞᱮᱜᱼᱟ ᱞᱮ᱾ ᱮᱱᱠᱷᱟᱱ ᱱᱚᱰᱮ ᱱᱚᱝᱠᱟ ᱠᱚ ᱮᱢ ᱠᱟᱜᱼᱟ ᱦᱚᱞᱟ ᱱᱟᱜ ᱟᱵᱚᱱᱟᱜ ᱟᱰᱤᱥᱚᱱᱟᱞ ᱮᱥᱯᱤ, ᱡᱮ ᱵᱟᱝ ᱚᱱᱟ ᱵᱟᱨᱭᱟ ᱫᱚᱯᱷᱟᱧ ᱪᱟᱵᱟᱭᱟ, ᱵᱟᱹᱠᱤ ᱫᱚᱯᱷᱟ ᱫᱚ ᱛᱟᱦᱮᱱ ᱜᱮᱭᱟ᱾ ᱮᱱᱠᱷᱟᱱ ᱱᱚᱣᱟ ᱡᱟᱦᱟᱸ ᱞᱮ ᱵᱚᱱᱫ ᱞᱮᱫᱟ, ᱱᱚᱣᱟ ᱨᱮᱭᱟᱜ ᱫᱚ ᱪᱮᱫ ᱦᱚᱸ ᱛᱟᱦᱚᱞᱮ ᱠᱩᱲᱟᱹᱭ ᱫᱚ ᱵᱟᱞᱮ ᱧᱟᱢ ᱞᱮᱜᱼᱟ᱾ ᱟᱨ ᱚᱱᱠᱟ ᱥᱚᱢᱯᱩᱨᱱᱚ ᱪᱮᱫ ᱦᱚᱸ ᱚᱱᱠᱟ ᱛᱟᱦᱚᱞᱮ ᱵᱟᱭ ᱥᱟᱠᱥᱮᱥ ᱞᱮᱱᱟ ᱟᱞᱮᱭᱟᱜ ᱫᱚ᱾ ᱡᱟᱦᱟᱸ ᱪᱮ ᱯᱨᱚᱥᱟᱥᱚᱱ ᱟᱞᱮ ᱪᱮᱛᱟᱱ ᱨᱮ ᱮᱲᱮ ᱵᱟᱨᱚᱢᱵᱟᱨ ᱨᱚᱲ ᱟᱠᱟᱫ ᱟᱭ᱾ ᱟᱫᱚ ᱱᱚᱣᱟ ᱠᱚ ᱤᱫᱤ ᱠᱟᱛᱮ ᱛᱮᱦᱮᱧᱟᱜ 2 ᱵᱟᱡᱮ ᱱᱟᱜ ᱴᱟᱭᱤᱢ ᱮᱢ ᱟᱠᱟᱫ ᱟᱭ᱾ ᱱᱚᱰᱮ ᱛᱟᱺᱜᱤ ᱟᱠᱟᱫ 2 ᱵᱟᱡᱮ ᱱᱟᱜ, ᱱᱤᱛᱚᱜ ᱱᱟᱜ ᱟᱞᱮ ᱨᱟᱭᱨᱚᱝᱯᱩᱨ ᱨᱮ ᱱᱟᱜ ᱢᱮᱱᱟᱜ ᱞᱮᱭᱟ᱾ ᱡᱩᱫᱤ ᱱᱚᱣᱟ 2 ᱵᱟᱡᱮ ᱵᱷᱤᱛᱨᱤ ᱛᱮ ᱡᱩᱫᱤ ᱟᱨ ᱚᱱᱠᱟᱱᱟᱜ ᱵᱟᱝᱞᱮ ᱧᱮᱞ ᱧᱟᱢ ᱫᱟᱲᱮᱭᱟᱜᱼᱟ ᱟᱞᱮᱭᱟᱜ ᱥᱚᱱᱛᱩᱥᱴᱚ ᱞᱮᱠᱟᱱᱟᱜ, ᱮᱱᱠᱷᱟᱱ ᱫᱚ ᱡᱟᱹᱨᱤ ᱛᱟᱦᱮᱱᱟ ᱟᱨ ᱚᱱᱟ ᱵᱚᱱᱫ ᱱᱟᱜ᱾ ᱮᱠᱟᱞ ᱜᱚᱝᱠᱮ, ᱵᱩᱡᱷᱟᱹᱣᱮᱱ ᱜᱮᱭᱟ᱾ ᱮᱱᱠᱷᱟᱱ ᱡᱟᱦᱟᱸᱭ ᱠᱩᱲᱤ ᱜᱤᱫᱟᱹᱨ ᱪᱮᱛᱟᱱ ᱨᱮ ᱱᱟᱦᱟᱪᱟᱨ ᱨᱮᱱᱟᱜ ᱪᱮᱥᱴᱟ ᱠᱮᱫᱟ ᱠᱚ ᱡᱟᱦᱟᱸ ᱢᱩᱥᱞᱟᱹ ᱠᱚ, ᱮᱱᱠᱷᱟᱱ ᱩᱱᱠᱩᱣᱟᱜ ᱱᱤᱛ ᱫᱷᱟᱹᱵᱤᱡ ᱚᱠᱟ ᱞᱮᱠᱟᱱᱟᱜ ᱰᱟᱦᱟᱨ ᱨᱮ ᱢᱮᱱᱟᱜ ᱟᱠᱟᱫ ᱠᱚᱣᱟ, ᱥᱮ ᱩᱱᱠᱩ ᱪᱮᱫ ᱞᱮᱠᱟᱱ ᱥᱤᱪᱩᱭᱮᱥᱚᱱ ᱨᱮ ᱢᱮᱱᱟᱜ ᱟᱠᱟᱫ ᱠᱚᱣᱟ, ᱮᱨᱮᱥᱴ ᱟᱠᱟᱫ ᱠᱚᱣᱟ ᱠᱚ ᱵᱟᱝᱟ, ᱪᱮᱫ ᱠᱷᱚᱵᱚᱨ ᱢᱮᱱᱟᱜ ᱟᱠᱟᱫᱟ? ᱢᱟᱲᱟᱝ ᱫᱚ ᱱᱟᱜ ᱵᱟᱠᱚ ᱟᱨᱮᱥᱴ ᱞᱮᱫ ᱠᱚᱣᱟ, ᱡᱮᱛᱮ ᱵᱮᱲᱟ ᱟᱵᱚ ᱱᱟᱜ ᱨᱟᱡᱽ ᱨᱟᱥᱛᱟ ᱨᱮᱵᱚᱱ ᱟᱬᱜᱚᱭᱮᱱ ᱯᱚᱨᱮ ᱱᱟᱜ ᱩᱱᱠᱩ ᱟᱨᱮᱥᱴ ᱟᱠᱟᱫ ᱠᱚᱣᱟ ᱠᱚ, ᱢᱤᱫ ᱦᱚᱲ ᱱᱟᱜ ᱠᱚ ᱟᱨᱮᱥᱴ ᱟᱠᱟᱫᱮᱭᱟ ᱠᱚ᱾ ᱟᱫᱚ ᱟᱨᱮᱥᱴ ᱟᱠᱟᱫ ᱠᱚ ᱯᱟᱞᱮ ᱱᱟᱜ ᱚᱱᱠᱟ ᱛᱚ, ᱢᱟᱱᱮ ᱴᱷᱚᱥ ᱵᱟᱞᱮ ᱧᱟᱢ ᱫᱟᱲᱮᱭᱟᱜ ᱠᱟᱱᱟ᱾ ᱡᱩᱫᱤ ᱫᱳᱥᱤ ᱠᱟᱱᱟᱭ ᱩᱱᱤ, ᱩᱱᱤ ᱵᱟᱝ ᱟᱨᱮᱥᱴ ᱠᱟᱛᱮ ᱟᱞᱮ ᱨᱮᱱ ᱢᱟ ᱪᱮᱫᱟᱜ ᱠᱚ ᱟᱨᱮᱥᱴ ᱠᱚᱣᱟ? ᱱᱚᱰᱮ ᱫᱚᱱᱫᱚ ᱦᱩᱭᱩᱜ ᱠᱟᱱᱟ ᱱᱚᱰᱮ᱾ ᱩᱱᱤ ᱡᱩᱫᱤ ᱫᱳᱥᱤ ᱠᱟᱱᱟᱭ, ᱩᱱᱤ ᱵᱟᱲᱟᱭ ᱠᱮᱭᱟ ᱵᱚᱱ, ᱢᱟᱲᱟᱝ ᱵᱚᱱ ᱞᱟᱹᱭ ᱠᱚᱣᱟ ᱵᱚᱱ, ᱩᱱᱤ ᱵᱟᱝ ᱟᱨᱮᱥᱴ ᱠᱟᱛᱮ ᱟᱵᱚᱨᱮᱱ ᱢᱟᱲᱟᱝ ᱠᱚ ᱟᱨᱮᱥᱴ ᱠᱮᱫ ᱠᱚᱣᱟ ᱠᱚ᱾ ᱱᱚᱣᱟ ᱫᱚ ᱚᱠᱟ ᱞᱮᱠᱟ ᱪᱚᱠᱨᱟᱱᱛᱚ ᱪᱟᱹᱞᱩ ᱠᱟᱱᱟ ᱱᱚᱰᱮ ᱵᱤᱡᱮᱯᱤ ᱥᱚᱨᱠᱟᱨᱟᱜ, ᱪᱮ ᱱᱚᱰᱮ ᱞᱳᱠᱟᱞ ᱯᱨᱚᱥᱟᱥᱚᱱ ᱱᱚᱝᱠᱟᱭ ᱫᱟᱵᱟᱣ ᱟᱠᱟᱫ ᱵᱚᱱᱟᱭ, ᱱᱚᱣᱟ ᱜᱮ ᱴᱷᱚᱥ ᱵᱟᱞᱮ ᱵᱟᱲᱟᱭ ᱫᱟᱲᱮᱭᱟᱜ ᱠᱟᱱᱟ ᱞᱮ᱾ ᱩᱲᱤᱥᱥᱟ ᱨᱮᱫᱚ ᱜᱚᱝᱠᱮ ᱥᱚᱨᱠᱟᱨ ᱦᱚᱸᱛᱚ ᱥᱟᱱᱛᱟᱲ ᱠᱟᱱᱟᱭ᱾ ᱩᱲᱤᱥᱥᱟ ᱨᱮᱫᱚ ᱥᱟᱸᱜᱮ ᱥᱟᱱᱛᱟᱲ ᱢᱮᱱᱟᱜ ᱞᱮᱭᱟ, ᱥᱟᱸᱜᱮ ᱟᱹᱫᱤᱵᱟᱹᱥᱤ ᱢᱮᱱᱟᱜ ᱞᱮᱭᱟ, ᱮᱱᱛᱮ ᱨᱮᱦᱚᱸ ᱛᱮᱦᱮᱧ ᱩᱲᱤᱥᱥᱟ ᱨᱮ ᱥᱚᱨᱠᱟᱨ ᱦᱚᱸ ᱥᱟᱱᱛᱟᱲ ᱠᱟᱱᱟᱭ ᱛᱚ ᱜᱚᱝᱠᱮ᱾ ᱩᱲᱤᱥᱥᱟ ᱨᱮ ᱢᱩᱠᱷᱭᱚᱢᱚᱱᱛᱨᱤ ᱟᱵᱚᱭᱤᱡ ᱢᱮᱱᱟᱭᱟ ᱥᱚᱛᱛᱮ, ᱛᱮᱦᱮᱧ ᱫᱚ ᱩᱱᱤ ᱠᱟᱵᱡᱟ ᱦᱚᱪᱚ ᱠᱟᱱᱟ ᱵᱤᱡᱮᱯᱤ ᱴᱷᱮᱱ᱾ ᱵᱤᱡᱮᱯᱤ ᱵᱟᱲᱟᱭ ᱜᱮᱭᱟ ᱵᱤᱱ ᱡᱮ ᱟᱹᱵᱤᱱ ᱢᱤᱫ ᱢᱟᱹᱞᱤᱠ ᱛᱟᱦᱮᱸ ᱠᱚᱜ ᱵᱤᱱ, ᱡᱮ ᱟᱹᱵᱤᱱ ᱫᱚ ᱜᱩᱛᱤ ᱠᱟᱱᱟ ᱵᱤᱱ ᱚᱸᱰᱮ ᱫᱚ᱾ ᱯᱟᱨᱴᱤ ᱢᱟ ᱵᱤᱡᱮᱯᱤ ᱨᱮ ᱫᱤᱠᱩᱣᱟᱜ ᱯᱟᱨᱴᱤ ᱠᱟᱱᱟ ᱪᱮ, ᱮᱱᱠᱷᱟᱱ ᱫᱤᱠᱩ ᱞᱮᱠᱟ ᱜᱮ ᱥᱟᱥᱚᱱ ᱪᱟᱹᱞᱩ ᱟᱠᱟᱫ ᱟᱭ᱾ ᱟᱞᱮ ᱱᱚᱣᱟ ᱥᱚᱨᱠᱟᱨ ᱦᱤᱡᱩᱜ ᱢᱟᱲᱟᱝ ᱨᱮ ᱱᱚᱣᱟᱭ ᱢᱮᱛᱟᱜ ᱞᱮ ᱛᱟᱦᱮᱸᱫ, ᱟᱥᱟᱥᱚᱱ ᱮᱢᱟᱜ ᱞᱮ ᱛᱟᱦᱮᱸᱫ, ᱡᱩᱫᱤ ᱵᱷᱟᱡᱽᱯᱟ ᱥᱚᱨᱠᱟᱨ ᱦᱤᱡᱩᱜᱼᱟ ᱩᱲᱤᱥᱥᱟ ᱨᱮ, ᱮᱱᱠᱷᱟᱱ ᱟᱯᱮ ᱡᱟᱦᱟᱸ ᱞᱮᱠᱟ ᱱᱟᱦᱟᱪᱟᱨ ᱢᱮᱱᱟᱜᱼᱟ, ᱚᱱᱟ ᱱᱟᱦᱟᱪᱟᱨ ᱠᱷᱚᱱ ᱢᱩᱠᱛᱚ ᱯᱮᱭᱟ᱾ ᱟᱯᱮ ᱵᱮᱴᱤ ᱵᱟᱪᱟᱣ ᱵᱮᱴᱤ ᱯᱟᱲᱦᱟᱣ, ᱱᱚᱣᱟ ᱠᱚᱭ ᱢᱮᱱ ᱞᱮᱜᱼᱟᱭ᱾ ᱮᱠᱮᱱ ᱱᱚᱜᱼᱚᱭ ᱵᱤᱡᱮᱯᱤ ᱥᱚᱨᱠᱟᱨ ᱦᱮᱡ ᱮᱱ ᱛᱟᱭᱱᱚᱢ 800 ᱜᱚᱴᱟᱝ, 2 ᱥᱮᱨᱢᱟ ᱦᱩᱭᱩᱜ ᱠᱟᱱᱟ, 800 ᱜᱚᱴᱟᱝ ᱨᱮᱯ ᱜᱮ ᱦᱩᱭ ᱠᱟᱱᱟ᱾ ᱱᱚᱣᱟ ᱠᱚ ᱟᱨ ᱫᱩᱠ ᱪᱮᱫ ᱵᱩᱡᱷᱟᱹᱜ ᱠᱟᱱᱟ ᱜᱚᱝᱠᱮ? ᱟᱨ ᱱᱚᱣᱟ ᱵᱷᱤᱰᱤᱭᱳ ᱢᱟᱫᱽᱫᱷᱚᱢ ᱡᱟᱦᱟᱸ ᱛᱤᱱᱟᱹᱜ ᱠᱚ ᱧᱮᱞᱮᱫᱼᱟ ᱠᱚ, ᱥᱤᱠᱷᱱᱟᱹᱛ ᱯᱮ ᱛᱟᱵᱚᱱ, ᱧᱮᱞ ᱯᱮ ᱛᱟᱵᱚᱱ, ᱚᱠᱟ ᱞᱮᱠᱟ ᱨᱚᱰᱚᱡ ᱠᱚᱪᱞᱚᱱ ᱪᱟᱹᱞᱩ ᱠᱟᱱᱟ ᱱᱚᱰᱮ᱾ ᱟᱨ ᱚᱸᱰᱮ ᱟᱹᱫᱤᱵᱟᱹᱥᱤ ᱜᱮ ᱱᱚᱜᱼᱚᱭ ᱪᱟᱞᱟᱣᱮᱱ ᱱᱚᱵᱷᱮᱢᱵᱚᱨ 10 ᱛᱟᱹᱨᱤᱠᱷ, 2025 ᱛᱟᱹᱨᱤᱠᱷ, ᱵᱟᱰᱟᱭ ᱜᱮᱭᱟ ᱯᱮ ᱯᱟᱞᱮᱱ, ᱩᱱ ᱡᱚᱦᱚᱜ ᱦᱚᱸ ᱟᱵᱚᱨᱮᱱ ᱛᱤᱨᱞᱟᱹ ᱪᱮᱛᱟᱱ ᱨᱮᱜᱮ, ᱵᱟᱨᱭᱟ ᱛᱤᱨᱞᱟᱹ ᱪᱮᱛᱟᱱ ᱨᱮ ᱨᱮᱯ ᱦᱩᱭ ᱞᱮᱱᱟ᱾ ᱨᱮᱯ ᱮᱱ ᱛᱟᱭᱱᱚᱢ ᱠᱳᱱᱳᱥᱤ ᱯᱚᱫᱚᱠᱷᱮᱯ ᱥᱚᱨᱠᱟᱨ ᱵᱟᱭ ᱤᱫᱤ ᱞᱮᱜᱼᱟᱭ᱾ ᱩᱱ ᱡᱚᱦᱚᱜ ᱵᱚᱱᱫ ᱠᱮᱫ ᱯᱚᱨᱮ, ᱩᱱ ᱡᱚᱦᱚᱜ ᱟᱞᱮ ᱜᱮᱞᱮ ᱠᱷᱟᱲᱟ ᱮᱱᱟ, ᱡᱷᱟᱹᱞ ᱠᱚ ᱤᱫᱤ ᱠᱮᱫ ᱟᱞᱮ ᱜᱮ᱾ ᱯᱟᱨᱢᱤᱥᱚᱱ ᱥᱚᱢᱯᱩᱨᱱᱚ ᱟᱞᱮ ᱵᱟᱭ ᱮᱢ ᱫᱟᱲᱮᱭᱟᱜ ᱠᱟᱱᱟ ᱱᱮᱭᱟᱭ᱾ ᱟᱞᱮ ᱞᱮ ᱵᱚᱱᱫ ᱮᱫ ᱠᱷᱟᱱ ᱟᱞᱮ ᱜᱮ ᱡᱷᱟᱹᱞ ᱞᱮ ᱵᱟᱨᱟᱢᱵᱟᱨ᱾ ᱟᱨ ᱱᱤᱭᱟᱹ ᱡᱮᱠᱷᱟ ᱦᱚᱸ ᱡᱟᱦᱟᱸ ᱵᱟᱰᱟᱭᱚᱜ ᱠᱟᱱᱟ ᱡᱮ ᱥᱟᱛ ᱟᱴ ᱡᱚᱱᱟᱜ ᱧᱩᱛᱩᱢ ᱨᱮ ᱟᱨᱚ ᱠᱮᱥ ᱪᱟᱞᱟᱣ ᱠᱟᱱᱟ᱾ ᱮᱱᱠᱷᱟᱱ ᱫᱚ ᱡᱟᱦᱟᱸ ᱱᱚᱣᱟ ᱜᱩᱱᱰᱟᱜᱟᱨᱫᱤ ᱪᱟᱹᱞᱩ ᱠᱟᱱᱟ ᱜᱚᱝᱠᱮ, ᱫᱩᱠ ᱵᱩᱡᱷᱟᱹᱜ ᱠᱟᱱᱟ᱾ ᱥᱟᱸᱜᱮ ᱥᱟᱱᱛᱟᱲ ᱦᱚᱲ ᱟᱫᱚ ᱞᱮ ᱨᱟᱸᱜᱟᱣ ᱠᱟᱱᱟ ᱱᱤᱛᱚᱝ ᱫᱚ ᱱᱟᱦᱟᱜ᱾ ᱡᱩᱫᱤ ᱪᱮᱫ ᱦᱚᱸ ᱵᱟᱭ ᱯᱷᱟᱹᱭᱥᱟᱹᱞᱟ ᱱᱟᱦᱟᱜ ᱱᱩᱭ ᱯᱨᱚᱥᱟᱥᱚᱱ ᱟᱨ ᱵᱟᱝ ᱟᱵᱚᱭᱤᱡ ᱠᱳᱨᱴ ᱵᱟᱭ ᱯᱷᱚᱭᱥᱟᱞᱟᱭᱟ, ᱮᱱᱠᱷᱟᱱ ᱫᱚ ᱱᱟᱜ ᱟᱜᱟᱢ ᱫᱤᱱ ᱨᱮ ᱱᱚᱣᱟ ᱢᱚᱭᱩᱨᱵᱷᱚᱸᱡᱽ ᱡᱩᱞᱩᱜᱼᱟ᱾ ᱥᱟᱶᱛᱮ ᱢᱚᱭᱩᱨᱵᱷᱚᱸᱡᱽ, ᱠᱮᱣᱚᱱᱡᱷᱚᱨ, ᱵᱟᱞᱮᱥᱚᱨ ᱠᱚᱫᱚ ᱱᱚᱣᱟ ᱟᱞᱟᱜᱽ ᱨᱟᱡᱽᱡᱚ ᱞᱮ ᱰᱤᱢᱟᱱᱰ ᱮᱫᱟ ᱱᱟᱜ ᱟᱞᱮ ᱫᱚ ᱱᱟᱜ᱾ ᱡᱮᱦᱮᱛᱩ ᱡᱩᱫᱤ ᱟᱹᱫᱤᱵᱟᱹᱥᱤ ᱥᱩᱨᱚᱠᱠᱷᱟ ᱵᱟᱹᱪᱩᱜᱼᱟ, ᱟᱹᱫᱤᱵᱟᱹᱥᱤ ᱪᱮᱫᱟᱜ ᱛᱟᱦᱮᱱᱟ ᱮᱴᱟᱜ ᱫᱤᱠᱩ ᱠᱚᱣᱟᱜ ᱤᱭᱟᱹ ᱨᱮ, ᱨᱟᱡᱽᱡᱚ ᱨᱮ ᱛᱟᱦᱮᱱᱟᱭ? ᱟᱞᱟᱜᱽ ᱨᱟᱡᱽ ᱪᱮᱫᱟᱜ ᱵᱟᱭ ᱤᱫᱤᱭᱟ, ᱰᱤᱢᱟᱱᱰᱟᱭ? ᱜᱚᱝᱠᱮ, ᱱᱚᱣᱟ ᱢᱟ ᱟᱹᱰᱤ ᱫᱤᱱ ᱠᱷᱚᱱᱟᱜ ᱜᱮ ᱟᱯᱮᱭᱟᱜ ᱫᱟᱹᱵᱤ ᱢᱮᱱᱟᱜ ᱟᱠᱟᱫ᱾ ᱱᱚᱣᱟ ᱛᱚ ᱟᱸᱡᱚᱢ ᱦᱤᱡᱩᱜ ᱜᱮᱭᱟ, ᱟᱯᱮᱭᱟᱜ ᱫᱟᱹᱵᱤ ᱢᱮᱱᱟᱜ ᱟᱠᱟᱫ ᱜᱮᱭᱟ ᱡᱮ ᱟᱞᱟᱜᱽ ᱨᱟᱡᱽᱡᱚ ᱢᱤᱫᱴᱟᱝ ᱯᱮ ᱠᱷᱚᱡ ᱮᱫᱟ ᱯᱮ᱾ ᱠᱷᱚᱡ ᱟᱠᱟᱫ ᱞᱮ, ᱪᱷᱩᱴᱟᱹᱣ ᱠᱟᱱ, ᱱᱚᱜᱼᱚᱭ ᱪᱟᱞᱟᱣᱮᱱ, ᱱᱚᱜᱼᱚᱭ ᱱᱟ ᱟᱵᱚ ᱪᱟᱞᱟᱣᱮᱱ ᱯᱷᱮᱵᱽᱨᱩᱣᱟᱨᱤ 10, ᱢᱟᱨᱪ 10 ᱛᱟᱹᱨᱤᱠᱷ ᱱᱟᱦᱟᱜ, ᱡᱮᱛᱮ ᱟᱵᱚ ᱚᱞ ᱪᱤᱠᱤ ᱤᱫᱤ ᱠᱟᱛᱮ ᱵᱚᱱ ᱪᱟᱞᱟᱣ ᱞᱮᱱᱟ ᱵᱷᱩᱵᱽᱱᱮᱥᱚᱨ ᱨᱟᱡᱽᱜᱟᱲ ᱨᱮ, ᱥᱟᱱᱛᱟᱲ ᱫᱤᱛᱤᱭᱚ ᱨᱟᱡᱽ ᱵᱷᱟᱥᱟ, ᱚᱞ ᱪᱤᱠᱤ KG ᱠᱷᱚᱱ PG, ᱱᱚᱜᱼᱚ ᱱᱚᱣᱟ ᱠᱚ ᱰᱤᱢᱟᱱᱰ ᱨᱮ ᱚᱞ ᱟᱠᱟᱱᱟ᱾ ᱱᱚᱣᱟ ᱥᱚᱨᱠᱟᱨ ᱵᱟᱨᱚᱢᱵᱟᱨ ᱮᱲᱮᱭᱮᱫ ᱞᱮᱭᱟ, ᱠᱚᱪᱞᱚᱱᱮᱫ ᱞᱮᱭᱟᱢ, ᱟᱫᱚ ᱟᱞᱟᱜᱽ ᱨᱟᱡᱽ ᱫᱚᱨᱠᱟᱨ, ᱚᱸᱰᱮ ᱦᱚᱸᱞᱮ ᱢᱮᱱᱥᱚᱱ ᱛᱚᱨᱟ ᱠᱟᱜᱼᱟ᱾ ᱟᱨ ᱛᱮᱦᱮᱧᱟᱜ ᱢᱮᱱᱥᱚᱱ ᱡᱟᱦᱟᱸ ᱟᱹᱞᱤᱧᱟᱜ ᱡᱟᱦᱟᱸ ᱞᱤᱧ ᱟᱨ ᱢᱤᱫᱴᱟᱝ ᱠᱟᱛᱷᱟ, ᱱᱚᱰᱮ ᱦᱤᱡᱩᱜ, ᱮᱠᱟᱞ, ᱜᱚᱝᱠᱮ, ᱚᱱᱛᱮᱧ ᱪᱟᱞᱟᱜᱼᱟ᱾ ᱚᱱᱟ ᱥᱟᱶᱛᱮ ᱱᱚᱰᱮ ᱡᱟᱦᱟᱸ ᱞᱮᱠᱟ ᱱᱤᱭᱩᱡᱽ ᱪᱮᱱᱮᱞ ᱠᱚ ᱢᱮᱱᱟᱜ ᱟᱠᱟᱫ ᱠᱚᱣᱟ, ᱩᱲᱤᱭᱟ ᱱᱤᱭᱩᱡᱽ ᱪᱮᱱᱮᱞ ᱠᱚ, ᱟᱯᱮ ᱡᱟᱦᱟᱸ ᱚᱠᱛᱚ ᱯᱮ ᱫᱟᱞ ᱠᱮᱫ ᱠᱚᱣᱟ ᱯᱨᱚᱥᱟᱥᱚᱱ ᱠᱚ, ᱚᱱᱟ ᱚᱠᱛᱚ ᱟᱠᱚ ᱠᱚ ᱫᱮᱠᱷᱟᱣ ᱮᱫᱟ, ᱚᱱᱟ ᱯᱷᱩᱴᱮᱡᱽ ᱠᱚ ᱫᱮᱠᱷᱟᱣ ᱮᱫᱟ᱾ ᱟᱯᱮ ᱡᱚᱠᱷᱚᱱ ᱫᱟᱞ ᱯᱮ ᱡᱚᱢ ᱮᱫᱟ, ᱥᱟᱸᱜᱮ ᱥᱟᱱᱛᱟᱲ ᱠᱚ ᱯᱩᱞᱤᱥ ᱴᱷᱮᱱ ᱫᱟᱞ ᱠᱚ ᱡᱚᱢ ᱮᱫᱟ, ᱚᱱᱟ ᱯᱷᱩᱴᱮᱡᱽ ᱵᱟᱝ ᱠᱚ ᱫᱮᱠᱷᱟᱣ ᱮᱫᱟ᱾ ᱩᱱᱠᱩ ᱢᱤᱰᱤᱭᱟ ᱵᱟᱞᱟ ᱪᱮᱛᱟᱱ ᱨᱮ ᱟᱯᱮ ᱪᱮᱫ ᱯᱚᱫᱚᱠᱷᱮᱯ ᱯᱮ ᱦᱟᱛᱟᱣ ᱮᱫᱟ? ᱱᱚᱣᱟ ᱯᱚᱫᱚᱠᱷᱮᱯ ᱞᱮ ᱤᱫᱤᱭᱟ ᱱᱟᱦᱟᱜ ᱞᱮ, ᱱᱚᱜᱼᱚᱭ ᱱᱚᱣᱟ ᱠᱚ ᱤᱫᱤ ᱠᱟᱛᱮ ᱠᱤᱪᱷᱩ ᱜᱟᱱ ᱞᱤᱧ ᱢᱮᱱ ᱞᱮᱫ ᱠᱷᱟᱹᱛᱤᱨ ᱱᱟᱦᱟᱜ, ᱱᱚᱜᱼᱚᱭ ᱟᱵᱚ 19 ᱛᱟᱹᱨᱤᱠᱷ ᱦᱤᱞᱳᱜ ᱯᱩᱨᱟᱹ ᱟᱠᱚᱱᱟᱜ ᱱᱤᱭᱩᱡᱽ ᱪᱮᱱᱮᱞ ᱵᱟᱞᱟ ᱠᱚ ᱢᱤᱫᱴᱷᱮᱱ ᱞᱮᱱᱟ ᱠᱚ, ᱩᱱ ᱡᱚᱠᱷᱚᱱ ᱠᱟᱛᱷᱟ ᱠᱚ ᱨᱟᱠᱟᱵ ᱞᱮᱜᱼᱟ, ᱪᱮᱫ ᱪᱮᱠᱟ ᱟᱞᱮ ᱯᱮ ᱫᱷᱚᱢᱠᱟᱣ ᱞᱮᱭᱟ ᱯᱮ ᱢᱮᱱᱮᱫᱼᱟ ᱠᱚ᱾ ᱟᱞᱮ ᱞᱮ ᱢᱮᱛᱟᱜ ᱠᱚᱣᱟ ᱩᱲᱤᱭᱟ ᱱᱤᱭᱩᱡᱽ ᱵᱟᱞᱮ ᱫᱚᱨᱠᱟᱨᱚᱜ ᱠᱟᱱᱟ ᱟᱞᱮ ᱫᱚ᱾ ᱟᱨ ᱤᱧ ᱱᱤᱛᱚᱜ ᱦᱚᱧ ᱢᱮᱱᱮᱫ ᱜᱤᱭᱟᱹᱧ, ᱟᱹᱞᱤᱧ ᱫᱚ ᱛᱮᱦᱮᱧ ᱠᱚᱫᱚ ᱩᱲᱤᱭᱟ ᱱᱤᱭᱩᱡᱽ ᱫᱚ ᱵᱟᱹᱞᱤᱧ ᱮᱢᱟ, ᱴᱳᱴᱟᱞ ᱵᱟᱭᱤᱴ ᱦᱚᱸ ᱵᱟᱹᱞᱤᱧ ᱮᱢᱟ ᱟᱹᱞᱤᱧ ᱫᱚ᱾ ᱪᱮᱫ ᱠᱟᱨᱚᱱ ᱩᱲᱤᱭᱟ ᱱᱤᱭᱩᱡᱽ ᱠᱚ ᱟᱵᱚᱣᱟᱜ ᱮᱲᱮ ᱠᱚ ᱮᱢᱮᱜᱼᱟ ᱠᱚ, ᱟᱵᱚᱣᱟᱜ ᱢᱤᱛᱷᱭᱟ ᱠᱚ ᱮᱢᱮᱜᱼᱟ, ᱢᱤᱛᱷᱭᱟ ᱠᱚ ᱫᱮᱠᱷᱟᱣ ᱠᱚ᱾ ᱱᱩᱠᱩ ᱩᱲᱤᱭᱟ ᱱᱤᱭᱩᱡᱽ ᱡᱟᱦᱟᱸ ᱱᱚᱰᱮ ᱢᱮᱱᱟᱜ ᱠᱚᱣᱟ ᱟᱞᱮ ᱩᱲᱤᱥᱥᱟ ᱨᱮ, ᱵᱟᱨᱚᱢᱵᱟᱨ ᱮᱲᱮ ᱱᱤᱭᱩᱡᱽ ᱠᱚ ᱮᱢᱮᱜᱼᱟ ᱠᱚ, ᱡᱟᱦᱟᱸ ᱪᱮ ᱟᱵᱚᱣᱟᱜ ᱟᱹᱫᱤᱵᱟᱹᱥᱤ ᱥᱚᱢᱟᱡᱽ ᱨᱮᱭᱟᱜ ᱵᱟᱨᱛᱟ, ᱵᱷᱩᱞ ᱵᱟᱨᱛᱟ ᱠᱚ ᱫᱮᱠᱷᱟᱣᱮᱜᱼᱟ ᱠᱚ᱾ ᱪᱮᱠᱟᱛᱮ ᱟᱵᱚᱣᱟᱜ ᱵᱟᱨᱚᱢᱵᱟᱨ ᱵᱟᱲᱟᱭ ᱜᱮᱭᱟᱵᱚᱱ ᱡᱮ ᱟᱹᱫᱤᱵᱟᱹᱥᱤ ᱞᱚᱵ ᱥᱟᱱᱟᱭᱮᱫ ᱠᱚᱣᱟ, ᱱᱚᱝᱠᱟ ᱫᱚ ᱥᱚᱨᱠᱟᱨ ᱵᱟᱭ ᱞᱚᱵ ᱫᱟᱲᱮᱭᱟᱵᱚᱱ ᱠᱟᱱᱟ᱾ ᱯᱟᱪᱷᱮᱱ ᱱᱩᱠᱩ ᱱᱤᱭᱩᱡᱽ ᱢᱟᱫᱽᱫᱷᱚᱢ ᱛᱮ ᱱᱚᱣᱟᱭ ᱞᱚᱵᱮᱫ ᱵᱚᱱᱟ ᱟᱵᱚ, ᱱᱚᱣᱟ ᱵᱟᱭ ᱵᱟᱲᱟᱭᱚᱜ ᱠᱟᱱᱟ ᱚᱱᱟ ᱫᱚ ᱱᱟᱜ᱾ ᱟᱫᱚ ᱱᱚᱣᱟ ᱨᱮᱭᱟᱜ ᱤᱱᱠᱩᱭᱟᱨᱤ ᱦᱚᱪᱚᱭᱟ ᱱᱟᱜ ᱵᱚᱱ ᱟᱵᱚ᱾ ᱟᱹᱰᱤ ᱥᱚᱸᱜᱮ ᱱᱚᱣᱟ ᱤᱱᱠᱩᱭᱟᱨᱤ ᱞᱟᱹᱜᱤᱫ ᱱᱟᱜ ᱵᱚᱱ ᱫᱩᱲᱩᱵ ᱱᱟᱜ ᱵᱚᱱ, ᱡᱮᱦᱮᱛᱩ ᱱᱤᱛᱚᱜ ᱢᱟᱢᱞᱟ ᱱᱟᱜ ᱜᱚᱨᱚᱢ ᱜᱮᱭᱟ ᱱᱟᱜ, ᱱᱚᱣᱟ ᱵᱚᱱ ᱪᱟᱵᱟ ᱞᱮᱠᱷᱟᱱ ᱟᱨᱚ ᱟᱜᱟᱢ ᱥᱮᱫ ᱱᱟᱜ ᱵᱚᱱ ᱫᱚᱦᱚᱭᱟ ᱵᱚᱱ ᱱᱟᱜ᱾ ᱪᱚᱞᱚ, ᱮᱠᱟᱞ ᱵᱩᱡᱷᱟᱹᱣ ᱮᱱᱟ᱾ ᱛᱟᱭᱚᱢ ᱫᱟᱨᱟᱢ ᱟᱨᱚ ᱱᱚᱣᱟ ᱠᱚ ᱤᱫᱤ ᱠᱟᱛᱮ ᱤᱧ ᱠᱟᱛᱷᱟᱜᱼᱟ ᱵᱤᱥᱛᱟᱨ ᱛᱮ᱾ ᱜᱚᱝᱠᱮ, ᱢᱩᱪᱟᱹᱫ ᱨᱮ ᱮᱱᱠᱷᱟᱱ ᱫᱤᱥᱚᱢ ᱦᱚᱲ ᱛᱩᱞᱩᱡ ᱟᱢᱟᱜ ᱫᱤᱥ ᱦᱩᱫᱤᱥ, ᱟᱢᱟᱜ ᱢᱮᱥᱮᱡᱽ, ᱟᱢᱟᱜ ᱠᱟᱛᱷᱟ ᱪᱮᱫ ᱮᱢ ᱥᱟᱢᱟᱝᱟ? ᱢᱩᱪᱟᱹᱫ ᱨᱮ ᱡᱟᱦᱟᱸ ᱛᱤᱱᱟᱹᱜ ᱵᱚᱭᱦᱟ ᱠᱚ, ᱡᱟᱦᱟᱸ ᱛᱤᱱᱟᱹᱜ ᱥᱟᱱᱛᱟᱲ ᱠᱚ, ᱟᱹᱫᱤᱵᱟᱹᱥᱤ ᱠᱚ ᱵᱚᱭᱦᱟ ᱠᱚ, ᱡᱟᱦᱟᱸ ᱵᱷᱟᱨᱚᱛ ᱨᱮ ᱢᱮᱱᱟᱜ ᱠᱚ, ᱵᱷᱟᱨᱚᱛ ᱵᱟᱦᱨᱮ ᱢᱮᱱᱟᱜ ᱯᱮ, ᱧᱮᱞ ᱫᱟᱲᱮᱭᱟᱜ ᱠᱟᱱᱟ ᱯᱮ ᱟᱹᱫᱤᱵᱟᱹᱥᱤ ᱪᱮᱛᱟᱱ ᱨᱮ ᱪᱮᱫ ᱞᱮᱠᱟ ᱞᱚᱲᱚᱡ ᱠᱚᱪᱞᱚᱱ ᱦᱩᱭᱩᱜ ᱠᱟᱱᱟ᱾ ᱱᱚᱣᱟ ᱠᱚ ᱟᱹᱰᱤ ᱫᱩᱠ ᱵᱩᱡᱷᱟᱹᱜ ᱠᱟᱱᱟ᱾ ᱵᱟᱨᱚᱢᱵᱟᱨ ᱱᱚᱣᱟ ᱩᱰᱤᱥᱟ ᱨᱮᱜᱮ ᱦᱩᱭᱩᱜ ᱠᱟᱱᱟ᱾ ᱟᱨ ᱩᱰᱤᱥᱟ ᱨᱮᱱᱟᱜ ᱢᱚᱭᱩᱨᱵᱷᱚᱸᱡᱽ ᱡᱤᱞᱟ ᱨᱮ ᱵᱟᱨᱚᱢᱵᱟᱨ ᱦᱩᱭᱩᱜ ᱠᱟᱱᱟ᱾ ᱡᱟᱦᱟᱸ ᱛᱤᱱᱟᱹᱜ ᱧᱮᱧᱮᱞᱤᱭᱟᱹ ᱵᱚᱭᱦᱟ ᱠᱚ, ᱪᱟᱹᱠᱨᱤᱡᱤᱵᱤ ᱵᱚᱭᱦᱟ ᱠᱚ, ᱡᱟᱦᱟᱸ ᱛᱤᱱᱟᱹᱜ ᱵᱩᱫᱽᱫᱷᱤᱡᱤᱵᱤ ᱠᱚ ᱢᱮᱱᱟᱜ ᱯᱮᱭᱟ, ᱟᱞᱮ ᱛᱚᱱ ᱢᱚᱱ ᱫᱷᱚᱱ ᱛᱮ ᱜᱚᱲᱚ ᱯᱮ ᱮᱢᱟ ᱞᱮᱭᱟ ᱯᱮ, ᱨᱚᱰᱚᱡ ᱠᱚᱪᱞᱚᱱ ᱠᱷᱚᱱ ᱯᱮ ᱵᱟᱧᱪᱟᱣ ᱞᱮᱭᱟ ᱯᱮ᱾ ᱟᱨ ᱱᱚᱣᱟ ᱵᱟᱧᱪᱟᱣ ᱡᱟᱦᱟᱸ ᱛᱤᱱᱟᱹᱜ ᱱᱩᱠᱩ ᱯᱤᱲᱤᱛᱟ ᱯᱚᱨᱤᱵᱟᱨ ᱢᱮᱱᱟᱜ ᱠᱚᱣᱟ, ᱡᱟᱦᱟᱸ ᱛᱤᱱᱟᱹᱜ ᱠᱚ ᱡᱮᱞ ᱟᱠᱟᱫ ᱠᱚ, ᱱᱩᱠᱩ ᱠᱚ ᱚᱰᱚᱠ ᱞᱟᱹᱜᱤᱫ ᱜᱮ ᱱᱩᱠᱩ ᱠᱚᱣᱟᱜ ᱫᱟᱲᱮ ᱵᱚᱱ ᱮᱢᱟ ᱠᱚᱣᱟ᱾ ᱥᱟᱱᱟᱢ ᱠᱚᱴᱷᱮᱱ ᱜᱮ ᱟᱯᱮᱭᱟᱜ ᱜᱚᱲᱚ ᱞᱮ ᱠᱷᱚᱡᱚᱜ ᱠᱟᱱᱟᱞᱮ᱾ ᱟᱨ ᱟᱯᱮ ᱠᱤᱪᱷᱩ ᱫᱤᱞ ᱫᱟᱲᱮ ᱯᱮ ᱮᱢᱟ ᱞᱮᱭᱟ ᱢᱮᱱᱛᱮ ᱟᱯᱮ ᱴᱷᱮᱱ ᱟᱹᱵᱤᱱᱟᱜ ᱱᱚᱣᱟ ᱱᱤᱭᱩᱡᱽ ᱢᱟᱫᱽᱫᱷᱚᱢ ᱛᱮ ᱟᱹᱞᱤᱧ ᱞᱤᱧ ᱠᱚᱠᱚᱭ ᱠᱟᱱᱟ, ᱟᱨ ᱞᱤᱧ ᱥᱟᱸᱫᱮᱥ ᱞᱤᱧ ᱮᱢᱟ ᱠᱚ ᱠᱟᱱᱟᱞᱤᱧ᱾ ᱮᱱᱠᱷᱟᱱ ᱫᱤᱥᱚᱢ ᱦᱚᱲ ᱠᱚ, ᱟᱯᱮ ᱠᱚᱣᱟᱜ ᱡᱟᱦᱟᱸ ᱩᱭᱦᱟᱹᱨ ᱫᱷᱟᱨᱟ ᱱᱤᱦᱟᱹᱛ ᱠᱚᱢᱮᱱᱴ ᱛᱟᱞᱟᱛᱮ ᱥᱚᱫᱚᱨ ᱛᱟᱵᱚᱱ ᱯᱮ᱾ ᱠᱚᱢ ᱥᱮ ᱠᱚᱢ ᱫᱚᱨᱥᱚᱠ ᱟᱞᱚᱯᱮ ᱛᱟᱦᱮᱱᱟ, ᱵᱷᱤᱰᱤᱭᱳ ᱥᱮᱭᱟᱨ ᱛᱟᱵᱚᱱ ᱯᱮ, ᱟᱯᱮᱭᱟᱜ ᱡᱟᱦᱟᱸ ᱨᱤᱭᱮᱠᱥᱚᱱ ᱚᱱᱟ ᱮᱢ ᱛᱟᱵᱚᱱ ᱯᱮ, ᱟᱯᱮ ᱠᱚᱣᱟᱜ ᱥᱳᱥᱟᱞ ᱢᱤᱰᱤᱭᱟ ᱛᱟᱞᱟ ᱛᱮᱦᱚᱸ ᱠᱟᱛᱷᱟ ᱨᱟᱠᱟᱵ ᱯᱮ, ᱱᱚᱣᱟ ᱜᱮ ᱱᱮᱦᱚᱨ ᱛᱟᱦᱮᱱᱟ᱾ ᱵᱟᱠᱷᱟᱱ ᱫᱚ ᱥᱟᱱᱛᱟᱲ ᱠᱚᱣᱟᱜ ᱥᱤᱪᱩᱭᱮᱥᱚᱱ ᱡᱟᱦᱟᱸ ᱞᱮᱠᱟ ᱱᱤᱛ ᱧᱮᱞᱚᱜ ᱠᱟᱱᱟ, ᱦᱟᱯᱮᱱ ᱫᱟᱨᱟᱢ ᱨᱮ ᱟᱨᱦᱚᱸ ᱟᱱᱟᱴ ᱨᱮᱵᱚᱱ ᱧᱩᱨᱩᱜᱼᱟ, ᱱᱚᱣᱟ ᱢᱟ ᱴᱷᱟᱹᱣᱠᱟᱹ ᱠᱟᱱᱟ᱾ ᱢᱟ ᱮᱱᱠᱷᱟᱱ ᱡᱷᱚᱛᱚ ᱠᱚᱜᱮ ᱢᱩᱪᱟᱹᱫ ᱨᱮ ᱡᱚᱦᱟᱨ᱾ ᱱᱚᱣᱟ ᱥᱟᱶᱛᱮ ᱜᱚᱢᱠᱮ, ᱟᱢ ᱦᱚᱸ ᱡᱚᱦᱟᱨ ᱜᱮ᱾